ᱥᱟᱹᱜᱩᱱ ᱡᱚᱦᱟᱨ, ᱤᱧ ᱜᱮ ᱥᱩᱠᱢᱟ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧ ᱟᱯᱮ ᱠᱚ ᱛᱟᱞᱟᱨᱮ ᱵᱷᱤᱰᱤᱭᱳ ᱨᱮᱞᱤᱧ ᱦᱮᱡ ᱟᱠᱟᱱᱟ᱾ ᱟᱨ ᱛᱮᱦᱮᱧ ᱫᱚ ᱟᱹᱞᱤᱧ ᱥᱴᱩᱰᱤᱭᱳ ᱨᱮ ᱢᱮᱱᱟᱜ ᱞᱤᱧᱟ᱾ ᱟᱨ ᱛᱮᱦᱮᱧ ᱠᱷᱚᱱ ᱠᱟᱹᱢᱤ ᱵᱚᱱ ᱮᱦᱚᱵᱮᱜᱼᱟ᱾ ᱟᱨ ᱟᱵᱚᱨᱮᱱ ᱠᱚᱲᱟ ᱠᱚ ᱵᱷᱤᱰᱤᱭᱳ ᱤᱫᱤ ᱠᱟᱛᱮᱫ ᱟᱹᱰᱤ ᱰᱷᱮᱨ ᱡᱟᱦᱟᱸ ᱵᱟᱠᱚ ᱵᱟᱰᱟᱭᱟ, ᱱᱚᱣᱟ ᱠᱚ ᱟᱨᱦᱚᱸ ᱵᱚᱱ ᱪᱮᱫ ᱠᱚᱣᱟ᱾ ᱟᱨ ᱩᱱᱠᱩ ᱠᱚᱵᱚᱱ ᱞᱟᱹᱭ ᱟᱠᱚᱣᱟ ᱚᱠᱟ ᱞᱮᱠᱟᱛᱮ ᱵᱷᱤᱰᱤᱭᱳ ᱮᱰᱤᱴᱤᱝ ᱪᱮᱦᱨᱟᱜᱼᱟ, ᱪᱮ ᱵᱷᱤᱰᱤᱭᱳ ᱨᱮ ᱚᱠᱟ ᱞᱮᱠᱟᱛᱮ ᱨᱚᱲ ᱡᱟᱦᱟᱸ ᱵᱚᱱ ᱦᱤᱡᱩᱜ ᱠᱟᱱᱟ, ᱱᱚᱣᱟ ᱠᱮᱢᱮᱨᱟ ᱨᱮ ᱡᱟᱦᱟᱸ ᱵᱚᱱ ᱦᱤᱡᱩᱜ ᱠᱟᱱᱟ, ᱱᱚᱣᱟ ᱵᱮᱥ ᱴᱷᱤᱠ ᱵᱚᱱ ᱫᱟᱲᱮᱭᱟᱜᱼᱟ᱾ ᱮᱱᱠᱷᱟᱱ ᱟᱹᱰᱤ ᱫᱤᱱ ᱠᱷᱚᱱ ᱟᱯᱮ ᱠᱚ ᱛᱟᱞᱟᱨᱮ ᱵᱷᱤᱰᱤᱭᱳ ᱢᱟᱫᱽᱫᱷᱚᱢ ᱛᱮ ᱦᱤᱡᱩᱜ ᱠᱟᱱᱟ, ᱢᱮᱱᱠᱷᱟᱱ ᱱᱚᱨᱢᱟᱞᱤ ᱢᱳᱵᱟᱭᱤᱞ ᱵᱷᱤᱰᱤᱭᱳ ᱛᱮᱜᱮ ᱵᱚᱱ ᱦᱤᱡᱩᱜ ᱠᱟᱱᱟ, ᱮᱱᱠᱷᱟᱱ ᱩᱱᱟᱹᱜ ᱠᱷᱟᱥ ᱫᱷᱟᱨᱟ ᱵᱟᱝ ᱵᱩᱡᱷᱟᱹᱜ ᱠᱟᱱᱟ᱾ ᱮᱱᱠᱷᱟᱱ ᱪᱚᱞᱚ, ᱚᱱᱟ ᱠᱷᱟᱹᱛᱤᱨ ᱛᱮ ᱥᱮᱫᱟᱭ ᱡᱟᱦᱟᱸ ᱟᱵᱚᱣᱟᱜ ᱚᱯᱷᱤᱥ, ᱚᱱᱟ ᱚᱯᱷᱤᱥ ᱨᱮᱜᱮ ᱯᱩᱨᱟᱹ ᱥᱮᱴᱟᱯ ᱠᱟᱛᱮᱫ ᱩᱭᱦᱟᱹᱨᱚᱜ ᱠᱟᱱᱟ ᱱᱤᱛᱚᱜ ᱫᱚ ᱱᱟᱭᱟ ᱛᱟᱹᱨᱤᱠᱟ ᱛᱮ ᱵᱚᱱ ᱞᱚᱧᱪᱟ, ᱱᱟᱣᱟᱱ ᱪᱮᱦᱨᱟ ᱪᱮᱦᱨᱟ ᱵᱷᱤᱰᱤᱭᱳ ᱵᱚᱱ ᱵᱮᱱᱟᱣᱟ, ᱪᱮᱦᱨᱟ ᱪᱮᱦᱨᱟ, ᱱᱟᱯᱟᱭ ᱠᱷᱚᱱ ᱱᱟᱯᱟᱭ ᱟᱵᱚᱨᱮᱱ ᱦᱚᱲ ᱚᱱᱟ ᱵᱚᱱ ᱪᱮᱫ ᱠᱚᱣᱟ, ᱱᱟᱯᱟᱭ ᱥᱟᱺᱦᱤᱡ ᱵᱚᱱ ᱪᱮᱫ ᱠᱚᱣᱟ᱾ ᱪᱮᱫᱟᱜ ᱠᱤ ᱟᱹᱰᱤ ᱡᱟᱹᱨᱩᱨᱤ ᱜᱮᱭᱟ ᱜᱟᱭᱤᱰ ᱞᱟᱭᱤᱱ᱾ ᱱᱤᱛᱚᱜ ᱦᱟᱹᱵᱤᱡ ᱟᱵᱚᱣᱟᱜ ᱜᱟᱭᱤᱰ ᱞᱟᱭᱤᱱ ᱵᱟᱝ ᱠᱟᱨᱚᱱ ᱛᱮ ᱛᱮᱦᱮᱧ ᱦᱟᱹᱵᱤᱡ ᱟᱵᱚᱣᱟᱜ ᱟᱹᱰᱤ ᱰᱷᱮᱨ ᱠᱟᱹᱢᱤ ᱵᱟᱵᱚᱱ ᱥᱟᱠᱥᱮᱥ ᱫᱟᱲᱮᱭᱟᱜ ᱠᱟᱱᱟ᱾ ᱜᱟᱭᱤᱰ ᱞᱟᱭᱤᱱ ᱡᱩᱫᱤ ᱥᱟᱹᱨᱤᱜᱼᱟ, ᱥᱟᱠᱥᱮᱥᱚᱜᱼᱟ, ᱠᱟᱹᱢᱤ ᱥᱟᱠᱥᱮᱥᱚᱜᱼᱟ᱾ ᱟᱨ ᱱᱚᱝᱠᱟ ᱜᱮ ᱟᱹᱰᱤ ᱵᱮᱥ ᱵᱮᱥ ᱠᱟᱛᱷᱟ ᱠᱚᱞᱤᱧ ᱞᱟᱹᱭ ᱟᱵᱚᱱᱟ, ᱪᱮᱫ ᱵᱚᱱᱟᱞᱤᱧ᱾ ᱟᱨ ᱡᱟᱦᱟᱸᱭ ᱠᱚ ᱟᱨᱚ ᱪᱮᱫᱚᱜ ᱥᱟᱱᱟᱭᱮᱫ ᱵᱚᱱᱟ, ᱯᱟᱨᱥᱚᱱᱟᱞᱤ ᱢᱚᱛᱞᱚᱵ ᱩᱱᱠᱩ ᱴᱨᱮᱱᱤᱝ ᱮᱢ ᱠᱟᱛᱮᱫ ᱪᱮ ᱵᱟᱠᱷᱟᱱ ᱩᱱᱠᱩ ᱚᱱᱞᱟᱭᱤᱱ ᱮᱡᱩᱠᱮᱥᱚᱱ ᱮᱢ ᱠᱟᱛᱮᱫ ᱩᱱᱠᱩ ᱪᱮᱫ ᱦᱩᱭᱩᱜᱼᱟ᱾ ᱡᱟᱦᱟᱸᱭ ᱠᱚ ᱤᱱᱴᱟᱨᱮᱥᱴᱮᱰ ᱢᱮᱱᱟᱜ ᱵᱚᱱᱟ, ᱮᱠᱫᱚᱢ ᱞᱚᱜᱚᱱ ᱠᱷᱚᱱ ᱞᱚᱜᱚᱱ adimdigital.in ᱨᱮ ᱪᱟᱞᱟᱜ ᱢᱟ ᱟᱨ ᱚᱸᱰᱮ ᱨᱮᱡᱤᱥᱴᱨᱮᱥᱚᱱ ᱢᱟ᱾ ᱱᱤᱛᱚᱜ ᱦᱟᱹᱵᱤᱡ ᱨᱮᱡᱤᱥᱴᱨᱮᱥᱚᱱ ᱡᱩᱫᱤ ᱵᱟᱵᱚᱱ ᱨᱮᱡᱤᱥᱴᱨᱮᱥᱚᱱ ᱠᱟᱜᱼᱟ, ᱭᱟ ᱢᱮᱢᱵᱟᱨᱥᱤᱯ ᱯᱷᱚᱨᱢ ᱵᱟᱵᱚᱱ ᱯᱮᱨᱮᱡ ᱟᱠᱟᱫᱼᱟ, ᱮᱱᱠᱷᱟᱱ ᱫᱚ ᱯᱮᱨᱮᱡ ᱢᱟ᱾ ᱪᱮᱫᱟᱜ ᱠᱤ ᱦᱤᱡᱩᱜ ᱠᱟᱱ ᱫᱤᱱ ᱞᱟᱹᱜᱤᱫ, ᱟᱨ ᱟᱹᱞᱤᱧᱟᱜ ᱡᱟᱦᱟᱸ ᱟᱹᱫᱤᱢ ᱰᱤᱡᱤᱴᱟᱞ ᱠᱟᱱᱟ, ᱚᱱᱟ ᱫᱚ ᱢᱤᱫᱴᱤᱡ ᱠᱳᱢᱯᱟᱱᱤ ᱠᱟᱱᱟ ᱛᱟᱹᱞᱤᱧ᱾ ᱟᱨ ᱱᱚᱣᱟ ᱫᱚ ᱟᱹᱫᱤᱵᱟᱹᱥᱤ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮ ᱟᱹᱫᱤᱵᱟᱹᱥᱤ ᱠᱚ ᱞᱟᱹᱜᱤᱫ ᱡᱮᱛᱮ ᱞᱮᱠᱟᱱ ᱡᱤᱱᱤᱥ ᱛᱮ, ᱢᱚᱛᱞᱚᱵ ᱟᱹᱵᱤᱱ ᱡᱩᱫᱤ ᱤᱠᱳᱱᱚᱢᱤ ᱰᱮᱵᱷᱞᱚᱯᱢᱮᱱᱴ ᱤᱫᱤ ᱠᱟᱛᱮ ᱠᱟᱹᱢᱤ ᱥᱟᱱᱟᱭᱮᱫ ᱵᱤᱱᱟ, ᱵᱤᱡᱽᱱᱮᱥ ᱥᱟᱱᱟᱭᱮᱫ ᱵᱤᱱᱟ, ᱪᱮᱫ ᱞᱮᱠᱟᱱ ᱵᱤᱡᱽᱱᱮᱥ ᱫᱚᱨᱠᱟᱨ, ᱪᱮᱫ ᱞᱮᱠᱟᱛᱮ ᱚᱱᱟ ᱵᱤᱡᱽᱱᱮᱥ ᱛᱟᱹᱵᱤᱱ ᱞᱟᱦᱟᱜᱼᱟ, ᱚᱱᱠᱟᱱᱟᱜ ᱤᱫᱤ ᱠᱟᱛᱮ ᱱᱚᱣᱟ ᱫᱚ ᱜᱟᱭᱤᱰ ᱞᱟᱭᱤᱱ ᱭᱟ ᱮᱰᱵᱷᱟᱭᱤᱥ ᱮᱢᱟ ᱠᱚᱣᱟᱭ ᱭᱟ ᱯᱞᱟᱱᱤᱝ ᱟᱠᱚᱣᱟᱭ, ᱯᱨᱤ ᱯᱞᱟᱱ ᱠᱟᱛᱮ ᱮᱢᱟ ᱠᱚᱣᱟ, ᱞᱟᱹᱭ ᱟᱠᱚᱣᱟᱭ ᱠᱤ ᱱᱚᱝᱠᱟ ᱠᱟᱹᱢᱤ ᱢᱮ, ᱱᱚᱣᱟ ᱫᱚ ᱱᱚᱝᱠᱟ ᱠᱟᱹᱢᱤ ᱢᱮ, ᱚᱴᱳᱢᱮᱴᱤᱠᱞᱤ ᱚᱱᱟ ᱥᱟᱠᱥᱮᱥ ᱦᱩᱭᱩᱜᱼᱟ᱾ ᱠᱷᱟᱱ ᱛᱮᱦᱮᱧ ᱫᱚ ᱟᱵᱚ ᱵᱟᱠᱚ ᱢᱮᱱᱟ ᱮᱰᱵᱷᱟᱭᱤᱥ ᱨᱮᱱᱟᱜ ᱟᱹᱰᱤ ᱠᱚᱢᱡᱳᱨᱤ ᱢᱮᱱᱟᱜ ᱵᱚᱣᱟ, ᱮᱰᱵᱷᱟᱭᱡᱟᱨ ᱵᱟᱹᱱᱩᱜ ᱠᱚᱣᱟ᱾ ᱮᱱᱠᱷᱟᱱ ᱟᱵᱚ ᱫᱚ ᱠᱚᱢ ᱥᱮ ᱠᱚᱢ ᱟᱹᱫᱤᱢ ᱰᱤᱡᱤᱴᱟᱞ ᱨᱮᱫᱚ ᱮᱠ ᱥᱮ ᱮᱠ ᱮᱰᱵᱷᱟᱭᱡᱟᱨ ᱢᱮᱱᱟᱜ ᱠᱚᱣᱟ, ᱯᱩᱨᱟᱹ ᱯᱟᱸᱪ ᱪᱷᱚᱴᱤ ᱥᱴᱮᱴ ᱠᱮ ᱥᱟᱛᱷ ᱥᱟᱛᱷ ᱯᱩᱨᱟᱹ 23 ᱥᱴᱮᱴᱥ ᱨᱮᱱ ᱰᱤᱯᱷᱟᱨᱮᱱᱴ ᱴᱨᱟᱭᱵᱟᱞ ᱨᱮ ᱦᱚᱲ, ᱟᱵᱚᱨᱮᱱ ᱦᱚᱲ ᱢᱮᱱᱟᱜ ᱠᱚᱣᱟ᱾ ᱩᱱᱠᱩ ᱰᱤᱯᱷᱟᱨᱮᱱᱴ ᱴᱨᱟᱭᱵᱟᱞ ᱨᱮ ᱰᱤᱯᱷᱟᱨᱮᱱᱴ ᱴᱨᱟᱭᱵᱟᱞ ᱞᱟᱹᱜᱤᱫ ᱠᱚ ᱠᱟᱹᱢᱤ ᱠᱟᱱᱟ, ᱟᱨ ᱴᱨᱟᱭᱵᱟᱞ ᱞᱟᱹᱜᱤᱫ ᱜᱮ ᱟᱞᱟᱜᱽ ᱟᱞᱟᱜᱽ ᱡᱤᱱᱤᱥ ᱠᱚ ᱠᱚᱨᱟᱣᱮᱫᱼᱟ᱾ ᱟᱵᱚ ᱦᱚᱸ ᱚᱱᱠᱟ ᱜᱮ ᱥᱟᱱᱛᱟᱲ ᱥᱚᱢᱟᱡᱽ ᱞᱟᱹᱜᱤᱫ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱱᱟᱣᱟ ᱡᱤᱱᱤᱥ, ᱪᱟᱦᱮ ᱮᱡᱩᱠᱮᱥᱚᱱ ᱥᱮᱠᱴᱚᱨ ᱦᱩᱭᱩᱜ, ᱮᱜᱽᱨᱤᱠᱟᱞᱪᱟᱨ ᱥᱮᱠᱴᱚᱨ ᱦᱩᱭᱩᱜ, ᱥᱯᱳᱨᱴᱥ ᱥᱮᱠᱴᱚᱨ ᱦᱩᱭᱩᱜ, ᱠᱟᱞᱪᱟᱨ ᱥᱮᱠᱴᱚᱨ ᱦᱩᱭᱩᱜ, ᱵᱤᱡᱽᱱᱮᱥ ᱥᱮᱠᱴᱚᱨ ᱦᱩᱭᱩᱜ, ᱡᱟᱦᱟᱸ ᱡᱤᱱᱤᱥ ᱨᱮᱜᱮ ᱱᱚᱣᱟ ᱟᱵᱚ ᱡᱮᱛᱮ ᱜᱟᱭᱤᱰᱞᱟᱭᱤᱱ ᱵᱚᱱ ᱮᱢᱟ ᱠᱚ ᱠᱟᱱᱟ, ᱞᱟᱹᱭ ᱟᱠᱚ ᱠᱟᱱᱟ ᱵᱚᱱ ᱠᱤ ᱛᱟᱠᱤ ᱱᱚᱝᱠᱟ ᱫᱷᱟᱨᱟ ᱠᱟᱹᱢᱤ ᱯᱮ, ᱱᱩᱱᱟᱹᱜ ᱪᱮᱦᱨᱟ ᱦᱩᱭᱩᱜᱼᱟ ᱡᱩᱫᱤ ᱱᱚᱣᱟ ᱵᱟᱭ ᱥᱴᱮᱯ ᱯᱮ ᱯᱷᱚᱞᱳᱭᱟ, ᱵᱟᱭ ᱥᱴᱮᱯ ᱯᱮ ᱯᱷᱚᱞᱳᱭᱟ, ᱚᱠᱟ ᱞᱮᱠᱟ ᱯᱮ ᱯᱟᱲᱦᱟᱜ ᱛᱮ᱾ ᱟᱹᱰᱤ ᱢᱟᱨᱟᱝ ᱥᱚᱢᱚᱥᱥᱟ ᱱᱚᱣᱟ ᱦᱚᱸ ᱠᱟᱱᱟ ᱟᱵᱚᱨᱮᱱ ᱟᱭᱳᱼᱵᱟᱵᱟ ᱠᱚᱴᱷᱮᱱ ᱱᱚᱣᱟ ᱠᱤ ᱜᱤᱫᱽᱨᱟᱹ ᱯᱟᱲᱦᱟᱜ ᱢᱮ, ᱯᱟᱲᱦᱟᱜ ᱢᱮ, ᱯᱟᱲᱦᱟᱜ ᱢᱮ, ᱢᱮᱱᱠᱷᱟᱱ ᱪᱮᱫ ᱮ ᱯᱟᱲᱦᱟᱜᱼᱟ, ᱪᱮᱫ ᱞᱟᱹᱜᱤᱫ ᱮ ᱯᱟᱲᱦᱟᱜᱼᱟ, ᱚᱱᱟ ᱯᱟᱲᱦᱟᱣ ᱫᱚ ᱪᱮᱫ ᱠᱟᱱᱟ, ᱱᱚᱣᱟ ᱞᱟᱹᱞᱟᱹᱭ ᱦᱚᱲ ᱵᱟᱹᱱᱩᱜ ᱠᱚᱣᱟ᱾ ᱦᱩᱭ ᱫᱟᱲᱮᱭᱟᱜᱼᱟ ᱟᱹᱰᱤ ᱵᱮᱥ ᱡᱟᱭᱜᱟ ᱨᱮ ᱴᱤᱭᱩᱥᱚᱱ ᱯᱮ ᱯᱟᱲᱦᱟᱣ ᱦᱚᱪᱚᱭᱮᱫ ᱠᱚᱣᱟ ᱥᱟᱱᱟ, ᱞᱮᱠᱤᱱ ᱚᱱᱟ ᱨᱮᱱᱟᱜ ᱵᱷᱮᱞᱩᱡᱽ ᱡᱟᱦᱟᱸ ᱠᱚ ᱢᱮᱛᱟᱜ ᱠᱟᱱᱟ, ᱵᱷᱮᱞᱩᱡᱽ ᱡᱟᱵ ᱛᱟᱠ ᱵᱟᱭ ᱴᱷᱤᱠᱟᱹᱭᱟ, ᱛᱟᱵ ᱛᱟᱠ ᱫᱚ ᱚᱱᱟ ᱨᱮᱱᱟᱜ ᱠᱳᱭ ᱢᱚᱛᱞᱚᱵ ᱵᱟᱭ ᱵᱮᱱᱟᱜᱼᱟ᱾ ᱭᱟ ᱡᱟᱦᱟᱸ ᱛᱤᱱᱟᱹᱜ ᱜᱮ ᱯᱟᱲᱦᱟᱜ ᱢᱟᱭ, ᱩᱱᱤ ᱫᱚ ᱰᱤᱜᱽᱨᱤ ᱦᱟᱹᱥᱤᱞ ᱫᱟᱲᱮᱭᱟᱜᱼᱟ, ᱱᱚᱞᱮᱡᱽ ᱫᱚ ᱵᱟᱭ ᱦᱟᱹᱥᱤᱞ ᱫᱟᱲᱮᱭᱟᱜᱼᱟ᱾ ᱠᱟᱨᱚᱱ ᱟᱵᱚ ᱫᱚ ᱱᱚᱞᱮᱡᱽ ᱵᱮᱥᱰ ᱮᱡᱩᱠᱮᱥᱚᱱ ᱪᱮ ᱜᱟᱭᱤᱰ ᱮᱫ ᱠᱚᱣᱟ ᱵᱚᱱ, ᱛᱟᱠᱤ ᱩᱱᱠᱩᱣᱟᱜ ᱱᱚᱞᱮᱡᱽ ᱤᱢᱯᱞᱤᱢᱮᱱᱴᱚᱜ ᱢᱟ, ᱩᱱᱤᱭᱟᱜ ᱱᱚᱞᱮᱡᱽ ᱟᱜ ᱰᱮᱵᱷᱞᱚᱯᱢᱮᱱᱴ ᱦᱩᱭᱩᱜ ᱢᱟ, ᱩᱱᱤ ᱯᱟᱲᱦᱟᱜ ᱠᱟᱱᱟᱭ ᱡᱟᱦᱟᱸ, ᱚᱱᱟᱭ ᱵᱩᱡᱷᱟᱹᱣ ᱫᱟᱲᱮᱭᱟᱜ ᱢᱟ, ᱟᱨ ᱚᱱᱟ ᱯᱟᱲᱦᱟᱣ ᱠᱟᱛᱮ ᱮ ᱚᱞ ᱫᱟᱲᱮᱭᱟᱜ ᱢᱟ, ᱟᱨ ᱚᱱᱟ ᱚᱞ ᱠᱟᱛᱮ ᱦᱚᱲᱮ ᱵᱩᱡᱷᱟᱹᱣ ᱫᱟᱲᱮᱭᱟᱠᱚ ᱢᱟ, ᱪᱮ ᱦᱚᱲ ᱛᱟᱞᱟᱨᱮ ᱨᱚᱲ ᱫᱟᱲᱮᱭᱟᱜ ᱢᱟ᱾ ᱩᱱᱟᱹᱜ will ᱯᱟᱣᱟᱨ ᱚᱱᱟ ᱵᱚᱱ ᱠᱮᱴᱮᱡᱟ ᱩᱱᱤᱭᱟᱜ, ᱩᱱᱤᱭᱟᱜ will ᱯᱟᱣᱟᱨ, ᱩᱱᱤᱭᱟᱜ ᱯᱨᱚᱯᱷᱮᱥᱚᱱᱟᱞᱤ ᱡᱟᱦᱟᱸ ᱛᱟᱭ ᱟᱡᱟᱜ ᱮᱴᱤᱴᱤᱭᱩᱰ ᱢᱮᱱᱟᱜᱼᱟ, ᱚᱱᱟ ᱵᱚᱱ ᱪᱮᱧᱡᱟ᱾ ᱯᱟᱨᱥᱚᱱᱟᱞᱤᱴᱤ ᱰᱮᱵᱷᱞᱚᱯᱢᱮᱱᱴ ᱨᱮᱱᱟᱜ ᱯᱩᱨᱟᱹ ᱵᱚᱱ ᱠᱳᱥᱤᱥᱟ᱾ ᱵᱷᱟᱥᱟ ᱥᱟᱱᱛᱟᱲᱤ, ᱥᱟᱱᱛᱟᱲ ᱵᱷᱟᱥᱟ ᱛᱮᱜᱮ ᱜᱤᱫᱽᱨᱟᱹ ᱵᱚᱱ ᱜᱟᱭᱤᱰᱞᱟᱭᱤᱱ ᱠᱚᱣᱟ, ᱪᱮᱫ ᱠᱚᱣᱟ ᱵᱚᱱ, ᱞᱟᱹᱭ ᱟᱠᱚᱣᱟ᱾ ᱟᱨ ᱵᱷᱟᱥᱟ ᱨᱮᱱᱟᱜ ᱠᱳᱭ ᱯᱨᱚᱵᱞᱮᱢ ᱵᱟᱹᱱᱩᱜᱼᱟ, ᱦᱤᱱᱫᱤ, ᱩᱲᱤᱭᱟᱹ, ᱵᱟᱝᱞᱟ, ᱤᱝᱞᱤᱥ, ᱟᱹᱰᱤ ᱟᱭᱢᱟ ᱵᱷᱟᱥᱟ ᱢᱮᱱᱟᱜᱼᱟ᱾ ᱠᱷᱟᱱ ᱱᱚᱣᱟ ᱠᱚᱫᱚ ᱡᱮᱛᱮ aditdigital.in ᱨᱮ ᱠᱤ ᱢᱟᱫᱷᱭᱚᱢ ᱠᱟᱛᱮ ᱵᱚᱱ ᱠᱚᱨᱟᱣᱮᱫᱼᱟ᱾ ᱪᱮ ᱟᱯᱮ ᱚᱸᱰᱮ ᱪᱤᱠᱟᱹᱱᱟ ᱢᱤᱫᱴᱮᱱ ᱡᱟᱨᱣᱟᱜ ᱨᱮᱱᱟᱜ, ᱵᱟᱠᱚ ᱢᱮᱱᱟ, ᱢᱤᱫᱴᱤᱡ ᱜᱚᱴ ᱫᱚ ᱫᱚᱨᱠᱟᱨ ᱜᱮ, ᱮᱱᱠᱷᱟᱱ ᱚᱸᱰᱮ ᱫᱚ ᱢᱤᱫᱴᱤᱡ ᱜᱚᱴ ᱠᱟᱱᱟ, ᱚᱸᱰᱮ ᱡᱮᱛᱮ ᱵᱚᱱ ᱟᱹᱜᱩ ᱡᱟᱨᱣᱟᱭᱮᱫ ᱠᱚᱣᱟ᱾ ᱟᱯᱮ ᱠᱚᱴᱷᱮᱱ ᱦᱚᱸ ᱡᱩᱫᱤ ᱵᱮᱥ ᱠᱣᱟᱞᱤᱴᱤᱡᱽ ᱭᱟ ᱜᱩᱱ ᱢᱮᱱᱟᱜᱼᱟ, ᱮᱱᱠᱷᱟᱱ ᱚᱱᱟ ᱜᱩᱱ ᱠᱚᱦᱚᱸ ᱡᱩᱫᱤ ᱟᱯᱮ ᱦᱚᱲ ᱠᱚ ᱛᱟᱞᱟᱨᱮ ᱯᱟᱥᱱᱟᱣ ᱥᱟᱱᱟᱭᱮᱫ ᱵᱚᱱᱟ, ᱮᱱᱠᱷᱟᱱ ᱫᱚ ᱚᱱᱟ ᱜᱩᱱ ᱯᱟᱥᱱᱟᱣ ᱢᱟ᱾ ᱚᱱᱟ ᱞᱟᱹᱜᱤᱫ ᱟᱯᱮ ᱠᱚᱦᱚᱸ ᱫᱩ ᱫᱮᱞᱟ ᱟᱵᱚᱱ ᱠᱟᱱᱟ ᱠᱤ ᱛᱟᱠᱤ ᱦᱤᱡᱩᱜ ᱢᱟ ᱟᱨ ᱟᱵᱚ ᱡᱮᱛᱮ ᱦᱚᱲᱛᱮ ᱢᱤᱫ ᱠᱟᱛᱮᱫ, ᱢᱤᱫ ᱵᱤᱪᱟᱹᱨ ᱫᱷᱟᱨᱟᱛᱮ ᱛᱟᱲᱟᱢ ᱦᱩᱭᱩᱜᱼᱟ᱾ ᱟᱨ ᱛᱟᱲᱟᱢ ᱠᱟᱛᱮᱫ ᱟᱵᱚᱣᱟᱜ ᱥᱟᱶᱛᱟ ᱥᱚᱢᱟᱡᱽ ᱞᱟᱦᱟ ᱨᱮᱱᱟᱝ ᱵᱚᱱ ᱪᱮᱥᱴᱟᱭᱟ᱾ ᱛᱚ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱥᱟᱱᱟᱢ ᱠᱚ ᱫᱩ ᱫᱮᱞᱟ ᱟᱵᱚᱱ ᱠᱟᱱᱟ᱾ ᱫᱮᱞᱟ, ᱡᱩᱢᱤᱫᱚᱜ ᱦᱚᱨ ᱨᱮᱵᱚᱱ ᱪᱟᱞᱟᱜᱼᱟ ᱟᱨ ᱵᱚᱱ ᱠᱟᱹᱢᱤᱭᱟ᱾ ᱪᱮᱫᱟᱜ ᱠᱤ ᱱᱚᱣᱟ ᱜᱞᱳᱵᱟᱞ ᱡᱩᱜᱽ ᱨᱮ ᱡᱩᱫᱤ ᱵᱟᱵᱚᱱ ᱠᱟᱹᱢᱤᱭᱟ ᱥᱮ, ᱮᱱᱠᱷᱟᱱ ᱫᱚ ᱯᱷᱤᱨ ᱢᱩᱥᱠᱤᱞ ᱜᱮᱭᱟ ᱟᱵᱚ ᱞᱟᱦᱟᱜ ᱥᱮᱫ ᱪᱟᱞᱟᱜ ᱫᱚ᱾ ᱠᱟᱹᱢᱤ ᱦᱩᱭᱩᱜᱼᱟ᱾ ᱟᱹᱰᱤ ᱰᱷᱮᱨ ᱡᱤᱱᱤᱥ ᱟᱹᱞᱤᱧ ᱵᱟᱹᱞᱤᱧ ᱵᱟᱲᱟᱭᱟ, ᱟᱹᱰᱤ ᱰᱷᱮᱨ ᱡᱤᱱᱤᱥ ᱟᱯᱮ ᱯᱮ ᱵᱟᱲᱟᱭᱟ, ᱚᱱᱟ ᱠᱚ ᱵᱚᱱ ᱪᱮᱯᱮᱫᱼᱟ, ᱦᱟᱹᱴᱤᱧᱟᱵᱚᱱ, ᱯᱟᱥᱱᱟᱣᱟᱵᱚᱱ᱾ ᱠᱷᱟᱱ ᱱᱚᱣᱟ ᱡᱩᱫᱤ ᱰᱤᱡᱤᱴᱟᱞ ᱡᱩᱜᱽ ᱨᱮᱦᱚᱸ ᱟᱵᱚ ᱵᱟᱵᱚᱱ ᱯᱟᱥᱱᱟᱣ ᱫᱟᱲᱮᱭᱟᱫᱟ, ᱮᱱᱠᱷᱟᱱ ᱫᱚ ᱯᱟᱞᱮᱫ ᱟᱨᱦᱚᱸ ᱚᱠᱟ ᱞᱮᱠᱟᱱ ᱡᱩᱜᱽ ᱠᱚ ᱦᱤᱡᱩᱜᱼᱟ, ᱚᱱᱟ ᱡᱩᱜᱽ ᱨᱮ ᱢᱩᱥᱠᱤᱞᱚᱜᱼᱟ ᱵᱚᱱ᱾ ᱛᱚ ᱪᱚᱞᱚ, ᱟᱹᱰᱤ ᱥᱟᱭ ᱥᱟᱭ ᱥᱟᱨᱦᱟᱣ᱾ ᱢᱟ, ᱡᱚᱦᱟᱨ᱾ ᱱᱚᱣᱟ ᱵᱷᱤᱰᱤᱭᱳ ᱡᱩᱫᱤ ᱵᱚᱱ ᱠᱩᱥᱤᱭᱟᱜᱼᱟ, ᱮᱱᱠᱷᱟᱱ ᱞᱟᱭᱤᱠ ᱢᱟ, ᱥᱮᱭᱟᱨ ᱢᱟᱵᱚᱱ, ᱟᱨ ᱟᱨ ᱱᱤᱛ ᱦᱟᱹᱵᱤᱡ ᱪᱮᱱᱮᱞ ᱵᱟᱯᱮ ᱥᱟᱵᱥᱠᱨᱟᱭᱤᱵ ᱟᱠᱟᱱ ᱠᱷᱟᱱ ᱫᱚ ᱥᱟᱵᱥᱠᱨᱟᱭᱤᱵ ᱠᱟᱜ ᱯᱮ᱾